ᱱᱤᱛ ᱦᱟᱹᱨᱤᱡ ᱵᱟᱭ ᱦᱤᱡᱩᱜ ᱠᱟᱱ, ᱪᱮᱫ ᱮ ᱪᱤᱠᱟᱹᱭᱮᱫᱟ? ᱯᱟᱹᱣᱨᱟᱹ ᱛᱚ ᱵᱟᱭ ᱧᱩᱭᱮᱫᱟ, ᱥᱮ ᱠᱩᱲᱤ ᱴᱷᱮᱡ ᱜᱟᱞᱢᱟᱨᱟᱜ ᱠᱟᱱᱟᱭ? ᱟᱪᱪᱷᱟᱢ ᱦᱮᱡ ᱮᱱᱟ, ᱫᱟᱞᱟ ᱦᱤᱡᱩᱜ ᱢᱮ ᱦᱟᱸᱜ᱾ समझ रहे हो? समझ रहे हो आप? समझ रहे हो ना? ᱱᱤᱛ ᱦᱟᱹᱨᱤᱡ ᱱᱚᱰᱮ ᱫᱩᱲᱩᱵ ᱜᱮ ᱦᱮᱱᱟᱜ ᱢᱮ᱾ ᱱᱤᱛ ᱦᱟᱹᱨᱤᱡ ᱪᱮᱫ ᱮᱢ ᱪᱤᱠᱟᱹᱭᱮᱫ ᱛᱟᱦᱮᱸᱫ, ᱤᱱᱟᱹᱜ ᱫᱮᱨᱤᱢ ᱦᱤᱡᱩᱜ ᱠᱟᱱ? ᱟᱨᱮ ᱪᱮᱫ ᱤᱧ ᱞᱟᱹᱭ ᱟᱢᱟ, ᱦᱚᱨ ᱨᱮ ᱢᱤᱫᱴᱮᱡ ᱜᱟᱹᱲᱤ ᱦᱚᱯᱚᱱ ᱞᱮ ᱧᱟᱢ ᱠᱮᱫᱮ, ᱱᱩᱭ ᱢᱟᱢ ᱜᱮᱨ ᱠᱮᱫᱮ᱾ ᱦᱮᱸ, ᱥᱟᱹᱨᱤ ᱜᱮ ᱮᱠᱫᱚᱢ ᱮ ᱜᱮᱨ ᱠᱤᱫᱤᱧ᱾ ᱟᱪᱪᱷᱟ᱾ ᱱᱤᱛ ᱦᱟᱹᱨᱤᱡ ᱢᱮᱱᱟᱭ ᱜᱮ, ᱫᱟᱞᱟ ᱥᱮ ᱤᱧ ᱦᱚᱧ ᱧᱮᱞᱮ᱾ ᱵᱟᱝ, ᱱᱤᱛᱚᱜ ᱫᱚ ᱵᱟᱹᱱᱩᱭᱟ, ᱪᱟᱞᱟᱣ ᱮᱱᱟᱭ᱾ ठीक है। ᱢᱟ ᱞᱟᱹᱭ ᱢᱮ, ᱪᱮᱫ ᱮᱢ ᱯᱷᱳᱱᱮᱫ ᱛᱟᱦᱮᱱᱟ ᱩᱱᱟᱹᱜ? ᱤᱧ ᱫᱚ ᱥᱟᱢᱟᱱ ᱜᱷᱟᱴᱟᱣᱮᱱ ᱛᱤᱧᱟ, ᱫᱟᱞᱟ ᱥᱴᱳᱨ ᱤᱫᱤᱭᱤᱧ ᱢᱮ᱾ समझ रहे हो आप? समझ रहे हो ना? ᱦᱚᱞᱟ ᱜᱮ ᱥᱟᱱᱟᱢ ᱥᱟᱢᱟᱱᱤᱧ ᱟᱹᱜᱩᱣᱟᱫ ᱢᱮ ᱛᱮ ᱛᱮᱦᱮᱧ ᱛᱮᱜᱮ ᱜᱷᱟᱴᱟᱣᱮᱱ ᱛᱟᱢᱟ? ᱚᱱᱟᱜᱮ ᱵᱟᱯᱞᱟ ᱞᱟᱦᱟ ᱨᱮᱢᱟᱢ ᱞᱟᱹᱭᱮᱫ ᱛᱟᱦᱮᱸᱫ, ᱡᱟᱦᱟᱸᱢ ᱠᱷᱚᱡᱟ ᱚᱱᱟᱜᱤᱧ ᱦᱟᱛᱟᱣᱟᱢᱟ, ᱱᱤᱛᱚᱜ ᱫᱚᱢ ᱦᱟᱛᱟᱣᱤᱧ ᱠᱟᱱ ᱜᱮ᱾ ᱪᱮᱫ ᱤᱧ ᱞᱟᱹᱭᱟ ᱭᱟᱨ, ᱯᱟᱭᱥᱟ ᱠᱩᱲᱤ ᱛᱟᱦᱮᱱᱟ ᱛᱟᱵ ᱥᱮᱢ ᱦᱟᱛᱟᱣᱟ ᱭᱟᱨ ᱨᱳᱡᱽ ᱨᱳᱡᱽ ᱫᱚ᱾